ᱡᱚᱦᱟᱨ ᱜᱮ ᱜᱟᱛᱮ ᱠᱚ, ᱱᱚᱣᱟ ᱥᱤᱢᱚᱞ ᱴᱩᱰᱩ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢᱮᱫ ᱯᱮᱭᱟ ᱟᱨ ᱟᱥᱟᱧ ᱯᱟᱞᱮ ᱡᱚᱛᱚ ᱦᱚᱲ ᱯᱟᱞᱮ ᱱᱟᱯᱟᱭ ᱨᱮᱜᱮ ᱢᱮᱱᱟᱜ ᱟᱠᱟᱫ ᱯᱮᱭᱟ᱾ ᱛᱚᱵᱮ ᱜᱟᱛᱮ ᱠᱚ, ᱱᱚᱣᱟ ᱥᱤᱢᱚᱞ ᱴᱩᱰᱩ ᱤᱭᱩᱴᱩᱵᱽ ᱪᱮᱱᱮᱞ ᱨᱮ ᱡᱟᱦᱟᱸ ᱛᱤᱱᱟᱹᱜ ᱢᱮᱢᱵᱚᱨ ᱠᱚ ᱢᱮᱱᱟᱜ ᱟᱠᱟᱫ ᱵᱚᱱᱟ, ᱡᱚᱛᱚ ᱜᱮ ᱱᱚᱣᱟ ᱪᱮᱱᱮᱞ ᱛᱮᱧ ᱟᱹᱰᱤ ᱟᱭᱢᱟ ᱟᱭᱢᱟ ᱥᱟᱹᱜᱩᱱ ᱫᱟᱨᱟᱢ ᱟᱨ ᱟᱥᱟᱭᱟᱹᱧ ᱱᱚᱝᱠᱟ ᱜᱮ ᱱᱚᱣᱟ ᱪᱮᱱᱮᱞ ᱨᱮ ᱡᱩᱲᱟᱹᱣ ᱛᱟᱦᱮᱱ ᱢᱟ᱾ ᱛᱚᱵᱮ ᱜᱟᱛᱮ ᱠᱚ, ᱟᱯᱮ ᱠᱚ ᱥᱟᱢᱟᱝ ᱛᱮ ᱱᱚᱣᱟ ᱠᱟᱛᱷᱟ ᱞᱟᱹᱭ ᱞᱟᱹᱜᱤᱫ ᱤᱧ ᱥᱮᱴᱮᱨ ᱟᱠᱟᱱᱟ ᱛᱮᱦᱮᱧ ᱫᱚ, ᱢᱟᱱᱮ ᱜᱩᱜᱩᱞ ᱮᱰᱥᱮᱱᱥ ᱯᱤᱱ ᱛᱮᱦᱮᱧ ᱫᱚ ᱟᱵᱚ ᱠᱚ ᱥᱟᱢᱟᱝ ᱛᱮ ᱟᱹᱜᱩ ᱠᱟᱛᱮᱧ ᱥᱮᱴᱮᱨ ᱟᱠᱟᱱᱟ᱾ ᱟᱫᱚ ᱦᱩᱭ ᱪᱟᱵᱟᱭᱮᱱᱟ, ᱮᱱᱠᱷᱟᱱ ᱱᱚᱣᱟ ᱫᱚ ᱱᱟᱦᱟᱜ ᱱᱚᱣᱟ ᱛᱮᱜᱮ ᱯᱮᱢᱮᱱᱴ ᱫᱚ ᱦᱤᱡᱩᱜ ᱛᱟᱵᱚᱱᱟ, ᱦᱮᱸ ᱥᱮ᱾ ᱟᱨ ᱱᱚᱣᱟ ᱯᱮᱢᱮᱱᱴ ᱫᱚ ᱱᱚᱣᱟ ᱮᱰᱥᱮᱱᱥ ᱯᱤᱱ ᱡᱟᱦᱟᱸ ᱫᱚ ᱱᱟᱦᱟᱜ ᱪᱷᱚᱴᱤ ᱱᱚᱢᱵᱚᱨ, ᱪᱷᱚᱴᱤ ᱯᱤᱱ ᱢᱮᱱᱟᱜᱼᱟ, ᱱᱚᱜᱼᱚᱭ ᱫᱮᱠᱷᱟᱣ ᱟᱯᱮ ᱠᱟᱱ ᱛᱟᱵᱚᱱᱟ, ᱦᱮᱸ ᱥᱮ᱾ ᱱᱚᱣᱟ ᱵᱟᱝᱠᱷᱟᱱ ᱫᱚ ᱵᱟᱭ ᱜᱟᱱᱚᱜᱼᱟ᱾ ᱱᱚᱣᱟ ᱯᱤᱱ ᱵᱷᱮᱨᱤᱯᱷᱟᱭ ᱞᱟᱹᱜᱤᱫ ᱠᱷᱟᱱ ᱥᱴᱮᱯ ᱵᱟᱭ ᱥᱴᱮᱯ ᱧᱮᱞ ᱛᱟᱵᱚᱱ ᱢᱟ ᱱᱟᱦᱟᱜ, ᱦᱮᱸ ᱥᱮ, ᱚᱱᱟᱧ ᱫᱮᱠᱷᱟᱣ ᱟᱯᱮᱭᱟ ᱛᱟᱵᱚᱱ᱾ ᱟᱨ ᱱᱚᱣᱟ ᱮᱯᱞᱟᱭ ᱞᱟᱹᱜᱤᱫ ᱛᱮᱫᱚ ᱟᱫᱷᱟᱨ ᱠᱟᱨᱰ, ᱯᱟᱱ ᱠᱟᱨᱰ ᱟᱨ ᱵᱟᱠᱷᱟᱱ ᱵᱷᱳᱴᱟᱨ ᱟᱭᱰᱤ ᱱᱤᱦᱟᱹᱛᱤ ᱡᱚᱨᱩᱨᱤ᱾ ᱟᱨ ᱯᱷᱨᱮᱱᱰᱥ, ᱱᱚᱣᱟ ᱮᱯᱞᱟᱭ ᱞᱟᱹᱜᱤᱫ ᱛᱮᱠᱷᱟᱱ ᱫᱚ $10 ᱦᱩᱭᱩᱜᱼᱟ, ᱛᱚᱵᱮ ᱮᱱᱟᱝ ᱵᱚᱱ ᱮᱯᱞᱟᱭ ᱫᱟᱲᱮᱭᱟᱜᱼᱟ᱾ $10 ᱵᱟᱭ ᱦᱩᱭ ᱟᱠᱟᱱ ᱵᱷᱳᱨ ᱫᱚ ᱮᱯᱞᱟᱭ ᱫᱚ ᱵᱟᱭ ᱜᱟᱱᱚᱜᱼᱟ᱾ ᱟᱨ ᱟᱥᱟᱭᱟᱹᱧ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱵᱚᱠᱥ ᱛᱮ ᱵᱟᱲᱟᱭ ᱦᱚᱪᱚᱧ ᱯᱮ᱾ ᱟᱨ ᱯᱷᱨᱮᱱᱰᱥ, ᱪᱚᱞᱚ ᱛᱚᱵᱮ ᱱᱚᱣᱟ ᱥᱴᱮᱯ ᱵᱟᱭ ᱥᱴᱮᱯ ᱪᱮᱫ ᱞᱮᱠᱟ ᱱᱚᱣᱟ ᱵᱷᱮᱨᱤᱯᱷᱟᱭ ᱦᱩᱭᱩᱜᱼᱟ, ᱱᱚᱣᱟ ᱜᱩᱜᱩᱞ ᱮᱰᱥᱮᱱᱥ ᱯᱤᱱ, ᱪᱚᱞᱚ ᱛᱚᱵᱮ ᱚᱱᱟᱜᱮ ᱧᱮᱞ ᱛᱟᱵᱚᱱ ᱢᱟ᱾ ᱯᱷᱨᱮᱱᱰᱥ, ᱯᱷᱟᱥᱴ ᱯᱮ ᱧᱮᱞᱮᱫ ᱜᱮ ᱛᱟᱵᱚᱱᱟ ᱜᱩᱜᱩᱞ, ᱜᱩᱜᱩᱞ ᱨᱮ ᱥᱟᱨᱪ ᱠᱟᱛᱮ ᱮᱰᱥᱮᱱᱥ ᱵᱚᱱ ᱚᱛᱟᱭᱟ᱾ ᱮᱰᱥᱮᱱᱥ ᱢᱟᱱᱮ ᱥᱟᱨᱪ ᱠᱟᱛᱮ ᱱᱚ ᱞᱟᱛᱟᱨ ᱨᱮ ᱚᱱᱮ ᱜᱩᱜᱩᱞ ᱮᱰᱥᱮᱱᱥ, ᱚᱱᱟ ᱨᱮ ᱠᱞᱤᱠ ᱠᱟᱛᱮ ᱱᱚ ᱰᱮᱥᱠᱴᱚᱯ ᱢᱳᱰ ᱟᱵᱚᱱ ᱱᱟᱦᱟᱜ, ᱦᱮᱸ ᱥᱮ᱾ ᱰᱮᱥᱠᱴᱚᱯ ᱢᱟᱱᱮ ᱠᱚᱢᱯᱤᱭᱩᱴᱟᱨ ᱥᱟᱭᱤᱰ ᱱᱟᱦᱟᱜ ᱡᱟᱦᱟᱸ ᱪᱮ᱾ ᱛᱟᱨᱯᱚᱨ ᱚᱱᱟ ᱯᱚᱨᱮ ᱚᱸᱰᱮ ᱮᱰᱥᱮᱱᱥ ᱚᱞ ᱟᱠᱟᱱᱟ, ᱠᱤᱪᱷᱩ ᱯᱨᱚᱥᱮᱥᱤᱝ ᱪᱟᱹᱞᱩ ᱟᱠᱟᱱᱟ, ᱱᱚᱜᱼᱚᱭ ᱯᱮ ᱧᱮᱞᱮᱫ ᱜᱮ ᱛᱟᱵᱚᱱᱟ, ᱦᱮᱸ ᱥᱮ᱾ ᱚᱱᱟ ᱪᱟᱹᱞᱩ ᱯᱚᱨᱮ ᱚᱱᱟ ᱯᱮᱡᱽ ᱢᱤᱫᱴᱤᱡ ᱳᱯᱮᱱ ᱮᱱᱟ, ᱮᱰᱥᱮᱱᱥ, ᱦᱮᱸ ᱪᱮ᱾ ᱮᱰᱥᱮᱱᱥ ᱯᱮᱡᱽ ᱠᱟᱱ ᱛᱟᱵᱚᱱᱟ ᱱᱚᱣᱟ ᱫᱚ ᱱᱟᱦᱟᱜ, ᱦᱮᱸ ᱪᱮ᱾ ᱟᱨ ᱱᱚᱜᱼᱚ ᱱᱚᱰᱮ ᱱᱚᱜᱼᱚᱭ ᱡᱟᱦᱟᱸ ᱚᱞ ᱟᱠᱟᱱᱟ, ᱱᱚᱜᱼᱚᱭ ᱯᱮ ᱧᱮᱞᱮᱫ ᱜᱮ ᱛᱟᱦᱮᱱᱟ ᱵᱷᱮᱨᱤᱯᱷᱟᱭ your billing address, ᱢᱟᱱᱮ ᱚᱸᱰᱮ ᱡᱟᱦᱟᱸ ᱛᱤᱱᱟᱹᱜ ᱱᱟᱦᱟᱜ ᱮᱰᱥᱮᱱᱥ ᱯᱤᱱ ᱪᱷᱚᱴᱤ ᱱᱚᱢᱵᱚᱨ ᱦᱮᱡ ᱟᱠᱟᱱᱟ, ᱩᱱᱠᱩ ᱫᱚ ᱱᱚᱰᱮ ᱩᱱᱠᱩ ᱯᱷᱤᱞᱟᱯ ᱦᱩᱭᱩᱜᱼᱟ, ᱦᱮᱸ ᱥᱮ᱾ ᱱᱩᱠᱩ ᱱᱚᱢᱵᱚᱨ ᱚᱸᱰᱮᱢ ᱯᱷᱤᱞᱟᱯ ᱠᱚᱣᱟ, ᱟᱨ ᱱᱩᱠᱩ ᱱᱚᱢᱵᱚᱨ ᱚᱸᱰᱮᱢ ᱤᱭᱟᱹ ᱠᱟᱛᱮ ᱱᱟᱜ ᱚᱱᱟ ᱥᱟᱵᱢᱤᱴ ᱦᱩᱭᱩᱜᱼᱟ᱾ ᱟᱨ ᱡᱮᱢᱚᱱ ᱵᱷᱩᱞ ᱵᱷᱩᱞ ᱵᱟᱵᱚ ᱚᱛᱟᱭᱟ, ᱟᱨ ᱵᱚ ᱥᱟᱵᱢᱤᱴ ᱠᱮᱫ ᱠᱷᱟᱱ ᱫᱚ ᱵᱷᱮᱨᱤᱯᱷᱟᱭᱚᱜᱼᱟ᱾ ᱟᱨ ᱱᱚᱣᱟ ᱫᱚ ᱮᱠᱪᱩᱭᱮᱞᱤ ᱛᱤᱱ ᱛᱷᱚᱨ ᱠᱷᱚᱱ ᱡᱮᱢᱛᱤ ᱵᱟᱵᱚ ᱵᱷᱩᱞ ᱢᱟ, ᱦᱮᱸ ᱥᱮ᱾ ᱪᱚᱞᱚ ᱛᱚᱵᱮ ᱚᱸᱰᱮ ᱵᱚᱱ ᱥᱟᱵᱢᱤᱴ ᱵᱚᱴᱚᱱ ᱨᱮᱵᱚᱱ ᱚᱛᱟ ᱠᱟᱜᱼᱟ᱾ ᱱᱚᱜᱼᱚᱭ ᱯᱮ ᱧᱮᱞᱮᱫ ᱜᱮᱭᱟ, your billing address is ᱥᱟᱠᱥᱮᱥᱯᱷᱩᱞ᱾ ᱱᱤᱛᱚᱜ ᱫᱚ ᱦᱩᱭ ᱪᱟᱵᱟᱭᱮᱱᱟ ᱠᱟᱹᱢᱤ ᱮᱰᱥᱮᱱᱥ ᱯᱤᱱ ᱨᱮᱭᱟᱜ᱾ ᱪᱚᱞᱚ ᱛᱚᱵᱮ ᱥᱟᱱᱟᱢ ᱠᱚᱜᱮ ᱡᱚᱦᱟᱨ᱾